ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩᱞᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱟᱹᱡᱷᱤ ᱟᱹᱨᱤ ᱩᱨᱤᱡ ᱫᱚᱦᱚᱭ, ᱞᱟᱭᱼᱞᱟᱠᱪᱟᱨ ᱡᱤᱭᱟᱹᱲ ᱛᱟᱦᱮᱱ ᱞᱟᱹᱜᱤᱫ ᱡᱮᱞᱟ ᱡᱮᱞᱟ ᱛᱩᱝᱠᱷᱤ ᱛᱚᱞᱟᱥ᱾ ᱛᱷᱩᱠᱩᱢ ᱛᱟᱦᱮᱸ ᱠᱟᱱ ᱠᱚᱞᱭᱟᱱ ᱜᱩᱨᱩ ᱚᱞ ᱤᱛᱩᱱ ᱟᱥᱲᱟ ᱱᱟᱣᱟ ᱞᱮᱠᱟᱛᱮ ᱮᱛᱚᱦᱚᱵ ᱮᱱᱟ᱾ ᱱᱚᱣᱟ ᱢᱟᱹᱱ ᱢᱟᱹᱪᱤ ᱥᱚᱵᱷᱟ ᱟᱠᱟᱫ ᱫᱤᱥᱚᱢ ᱯᱟᱨᱜᱟᱱᱟ ᱵᱟᱵᱟ, ᱯᱚᱱᱚᱛ ᱯᱟᱨᱜᱟᱱᱟ ᱵᱟᱵᱟ, ᱚᱱᱟ ᱥᱟᱶ ᱥᱟᱱᱟᱢ ᱜᱩᱱᱢᱟᱱ ᱯᱮᱲᱟ ᱠᱚᱜᱮ ᱜᱩᱱᱢᱟᱱ ᱡᱚᱦᱟᱨ᱾ ᱟᱨ ᱥᱟᱢᱟᱝ ᱨᱮ ᱫᱩᱲᱩᱵ ᱟᱠᱟᱱ ᱪᱟᱸᱫᱚ ᱵᱟᱨᱟᱵᱟᱹᱨᱤ ᱜᱚᱜᱚ ᱵᱟᱵᱟ, ᱤᱯᱤᱞ ᱵᱟᱨᱟᱵᱟᱹᱨᱤ ᱵᱚᱭᱦᱟ ᱢᱤᱥᱤ, ᱥᱟᱱᱟᱢ ᱠᱚᱜᱮ ᱤᱧᱟᱹᱜ ᱥᱚᱱᱚᱛ ᱡᱚᱦᱟᱨ᱾ ᱟᱹᱫᱤᱵᱟᱹᱥᱤ ᱢᱮᱱᱫᱚ ᱥᱟᱱᱛᱟᱞ ᱥᱚᱢᱟᱡᱽ ᱨᱮ ᱥᱚᱢᱟᱡᱽ ᱡᱩᱫᱤ ᱥᱟᱹᱲᱤᱢ, ᱛᱚᱵᱮ ᱠᱷᱟᱱ ᱢᱟᱹᱡᱷᱤ ᱢᱟᱯᱟᱡᱤ ᱠᱚᱫᱚ ᱚᱱᱟ ᱥᱟᱹᱲᱤᱢ ᱨᱮᱱ ᱥᱮᱱᱮᱨ ᱠᱷᱩᱱᱴᱤ ᱜᱮ᱾ ᱟᱨ ᱚᱱᱟ ᱠᱷᱟᱢ ᱠᱷᱩᱱᱴᱤ ᱢᱮᱱᱫᱚ ᱢᱟᱹᱡᱷᱤ ᱟᱹᱨᱤ ᱛᱤᱦᱤᱧ ᱟᱹᱰᱤ ᱟᱛᱳ ᱠᱚᱨᱮ ᱜᱮ ᱥᱚᱞᱚᱢ ᱞᱚᱴᱚᱢ ᱜᱚᱫᱚᱜ ᱠᱟᱱᱟ᱾ ᱡᱩᱜᱽ ᱡᱟᱯᱟᱜ ᱨᱮᱭᱟᱜ ᱱᱚᱣᱟ ᱢᱟᱹᱡᱷᱤ ᱟᱹᱨᱤ ᱨᱤᱠᱤᱲ ᱛᱮ ᱩᱨᱤᱡ ᱫᱚᱦᱚ ᱠᱟᱛᱮ ᱟᱹᱨᱤᱪᱟᱹᱞᱤ, ᱞᱟᱭᱞᱟᱠᱪᱟᱨ, ᱫᱷᱚᱨᱚᱢ ᱠᱚᱨᱚᱢ ᱡᱚᱛᱚ ᱡᱤᱭᱟᱹᱲ ᱫᱚᱦᱚᱭ ᱞᱟᱹᱜᱤᱫ ᱞᱮᱛᱟᱲ ᱜᱮ ᱪᱷᱩᱴᱟᱹᱣ ᱢᱮᱱᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱚᱱᱟ ᱞᱮᱠᱟᱛᱮ ᱯᱟᱨᱜᱟᱱᱟ ᱵᱟᱵᱟ ᱛᱟᱠᱚ ᱡᱮᱞᱟ ᱡᱮᱞᱟ ᱛᱟᱹᱝᱠᱷᱤ ᱛᱚᱞᱟᱥ ᱠᱚ ᱵᱟᱦᱮᱨ ᱟᱠᱟᱱᱟ᱾ ᱚᱱᱟ ᱞᱮᱠᱟᱛᱮ ᱤᱝᱨᱮᱡᱤ 8 ᱡᱩᱱ 2022 ᱢᱟᱹᱦᱤᱛ ᱦᱤᱞᱟᱹᱜ ᱫᱚᱠᱠᱷᱤᱱ ᱫᱤᱱᱟᱡᱽᱯᱩᱨ ᱡᱮᱞᱟ ᱨᱮᱱᱟᱜ ᱯᱟᱛᱷᱚᱨ ᱜᱷᱟᱴᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱚᱥᱟᱨ ᱯᱟᱥᱱᱟᱣ ᱠᱟᱹᱢᱤᱦᱚᱨᱟ ᱥᱟᱯᱲᱟᱣ ᱦᱩᱭ ᱞᱮᱱᱟ᱾ ᱚᱱᱟ ᱠᱟᱹᱢᱤᱦᱚᱨᱟ ᱨᱮ ᱥᱮᱴᱮᱨ ᱠᱚ ᱛᱟᱦᱮᱸ ᱠᱟᱱᱟ ᱫᱤᱥᱚᱢ ᱯᱟᱨᱜᱟᱱᱟ ᱵᱟᱵᱟ ᱵᱟᱫᱚᱞ ᱪᱚᱸᱫᱽᱨᱚ ᱠᱤᱥᱠᱩ, ᱫᱤᱥᱚᱢ ᱡᱚᱜᱚ ᱯᱟᱨᱜᱟᱱᱟ ᱵᱟᱵᱟ ᱥᱩᱠᱪᱟᱸᱫᱽ ᱥᱚᱨᱮᱱ, ᱫᱤᱥᱚᱢ ᱡᱚᱜᱚ ᱯᱟᱨᱟᱱᱤᱠ ᱨᱟᱵᱚᱱ ᱫᱟᱥ ᱦᱮᱢᱵᱨᱚᱢ, ᱯᱚᱱᱚᱛ ᱯᱟᱨᱜᱟᱱᱟ ᱨᱚᱵᱤᱱᱫᱨᱚᱱᱟᱛᱷ ᱢᱩᱨᱢᱩ, ᱚᱵᱤᱵᱷᱚᱠᱛᱚ ᱢᱮᱱᱫᱚ ᱵᱮᱦᱟᱹᱴᱤᱧ ᱢᱮᱫᱽᱱᱤᱯᱩᱨ ᱡᱮᱞᱟ ᱡᱚᱜᱚ ᱯᱟᱨᱜᱟᱱᱟ ᱫᱤᱞᱤᱯ ᱠᱩᱢᱟᱨ ᱢᱟᱱᱰᱤ, ᱯᱩᱨᱵᱚ ᱵᱚᱨᱫᱷᱚᱢᱟᱱ ᱡᱮᱞᱟ ᱡᱚᱜᱚ ᱯᱟᱨᱜᱟᱱᱟ ᱵᱳᱭᱫᱚᱱᱟᱛᱷ ᱦᱮᱢᱵᱨᱚᱢ, ᱥᱟᱶᱛᱟ ᱥᱩᱥᱟᱹᱨᱤᱭᱟᱹ ᱰᱚᱠᱴᱚᱨ ᱨᱚᱢᱮᱥ ᱠᱤᱥᱠᱩ ᱥᱟᱶᱛᱮ ᱥᱮᱨᱮᱧ ᱥᱤᱠᱟᱹᱨᱤᱭᱟᱹ ᱥᱟᱹᱜᱩᱱ ᱞᱟᱝᱛᱤᱛᱤ ᱠᱤᱥᱠᱩ᱾ ᱚᱱᱟ ᱨᱮᱱᱟᱜ ᱢᱤᱫ ᱵᱟᱨ ᱪᱤᱛᱟᱹᱨ ᱠᱚᱜᱮ ᱫᱮᱞᱟ ᱵᱚᱱ ᱧᱮᱞ ᱜᱚᱫ ᱞᱮᱜᱮ᱾ ᱡᱚᱦᱟᱨ ᱜᱮ, ᱥᱟᱨ ᱥᱟᱹᱜᱩᱱ ᱥᱟᱱᱛᱟᱞᱤ ᱱᱤᱭᱩᱡᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱛᱮᱦᱮᱧ ᱟᱵᱚ ᱵᱚᱱ ᱥᱮᱴᱮᱨ ᱟᱠᱟᱱᱟ ᱫᱚᱠᱠᱷᱤᱱ ᱫᱤᱱᱟᱡᱽᱯᱩᱨ ᱡᱮᱞᱟ ᱨᱮᱭᱟᱜ ᱯᱟᱛᱷᱚᱨ ᱜᱷᱟᱴᱟ ᱨᱮ᱾ ᱛᱚ ᱱᱚᱰᱮ ᱟᱵᱚ ᱵᱚᱱ ᱧᱟᱢ ᱟᱠᱟᱫ ᱠᱚᱣᱟ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱛᱟᱠᱚ ᱠᱚ ᱱᱚᱰᱮ ᱥᱚᱦᱚᱨ ᱥᱮᱴᱮᱨ ᱢᱮᱱᱟᱜ ᱠᱚᱣᱟ, ᱫᱤᱥᱚᱢ ᱯᱟᱨᱜᱟᱱᱟ, ᱯᱚᱱᱚᱛ ᱯᱟᱨᱜᱟᱱᱟ᱾ ᱛᱚ ᱩᱱᱠᱩ ᱥᱚᱸᱜᱮ ᱢᱤᱫ ᱵᱟᱨ ᱠᱟᱹᱢᱤ ᱦᱚᱨᱟ ᱤᱫᱤ ᱠᱟᱛᱮ ᱵᱚᱱ ᱜᱟᱞᱢᱟᱨᱟᱜᱼᱟ᱾ ᱛᱚ ᱯᱟᱨᱜᱟᱱᱟ ᱵᱟᱵᱟ, ᱢᱟᱲᱟᱝ ᱨᱮ ᱟᱢᱤᱧ ᱠᱩᱞᱤ ᱢᱮᱭᱟ, ᱛᱤᱦᱤᱧ ᱱᱚᱜᱼᱚᱭ ᱦᱟᱱᱮ ᱫᱚᱠᱠᱷᱤᱱ ᱵᱚᱝᱜᱚ ᱠᱷᱚᱱ ᱮᱠᱟᱞ ᱩᱛᱛᱚᱨ ᱵᱚᱝᱜᱚ, ᱡᱟᱦᱟᱸ ᱫᱚ ᱫᱚᱠᱠᱷᱤᱱ ᱫᱤᱱᱟᱡᱽᱯᱩᱨ ᱡᱮᱞᱟ ᱨᱮᱭᱟᱜ ᱵᱩᱱᱤᱭᱟᱫᱽᱯᱩᱨ ᱟᱲᱤ ᱯᱟᱛᱷᱚᱨ ᱜᱷᱟᱴᱟ ᱨᱮ ᱱᱚᱜᱼᱚᱭ ᱯᱮ ᱦᱮᱡ ᱥᱮᱴᱮᱨ ᱟᱠᱟᱱᱟ᱾ ᱟᱫᱚ ᱚᱠᱟ ᱞᱮᱠᱟᱱᱟᱜ ᱠᱟᱹᱢᱤ ᱦᱚᱨᱟ ᱠᱚ, ᱪᱮᱫ ᱞᱮᱠᱟ ᱫᱤᱥᱟᱹ ᱠᱟᱛᱮᱫ ᱠᱟᱹᱢᱤ ᱦᱚᱨᱟ ᱥᱟᱵ ᱟᱠᱟᱱᱟ, ᱚᱱᱟ ᱠᱟᱹᱴᱤᱡ ᱡᱩᱫᱤ ᱟᱢ ᱯᱩᱥᱴᱟᱹ ᱯᱩᱥᱴᱤᱢ ᱞᱟᱹᱭ ᱟᱸᱡᱚᱢ ᱟᱵᱚᱱᱟ, ᱟᱹᱰᱤ ᱱᱟᱯᱟᱭ ᱠᱚᱜᱼᱟ᱾ ᱡᱚᱦᱟᱨ ᱜᱮ᱾ ᱱᱚᱣᱟ ᱫᱚ ᱢᱤᱫᱴᱟᱝ ᱨᱩᱴᱤᱱ ᱯᱨᱳᱜᱨᱟᱢ ᱦᱚᱸ ᱠᱟᱱᱟ᱾ ᱟᱵᱚᱨᱮᱱ ᱯᱚᱱᱚᱛ ᱯᱟᱨᱜᱟᱱᱟ ᱡᱟᱦᱟᱸᱭ, ᱩᱱᱤ ᱢᱤᱫᱴᱟᱝ ᱪᱤᱴᱷᱤ ᱚᱞ ᱠᱟᱛᱮ ᱜᱮ ᱯᱨᱚᱛᱛᱮᱠᱴᱤ ᱡᱮᱞᱟ ᱨᱮ ᱵᱷᱮᱡᱟᱣᱮᱫ ᱠᱚ ᱛᱟᱦᱮᱸᱫ ᱡᱮ ᱟᱹᱨᱩ ᱯᱷᱮᱨᱟᱣ ᱦᱩᱭᱩᱜᱼᱟ ᱯᱨᱚᱛᱛᱮᱠᱴᱤ ᱡᱮᱞᱟ ᱢᱚᱦᱚᱞ᱾ ᱟᱫᱚ ᱱᱚᱰᱮ ᱦᱚᱸ ᱱᱟᱜ ᱠᱷᱟᱡ ᱡᱮᱞᱟ ᱢᱚᱦᱚᱞ ᱟᱹᱨᱩ ᱯᱷᱮᱨᱟᱣ ᱧᱩᱛᱩᱢ ᱠᱟᱛᱮ ᱜᱮ ᱱᱚᱰᱮ ᱦᱮᱡ ᱦᱩᱭ ᱠᱟᱱᱟ᱾ ᱟᱨ ᱱᱚᱣᱟ ᱫᱚᱠᱠᱷᱤᱱ ᱫᱤᱱᱟᱡᱽᱯᱩᱨ ᱯᱟᱨᱜᱟᱱᱟ ᱢᱚᱦᱚᱞ᱾ ᱟᱪᱪᱷᱟ, ᱱᱚᱣᱟ ᱱᱟᱭ ᱱᱟᱯᱟᱭ ᱠᱟᱹᱢᱤ ᱦᱚᱨᱟ, ᱱᱚᱜᱼᱚᱭ ᱡᱮ ᱥᱟᱯᱲᱟᱣ ᱟᱠᱟᱱ, ᱞᱟᱹᱭ ᱟᱸᱡᱚᱢᱟᱫ ᱵᱚᱱᱟᱢ ᱡᱚᱛᱚ ᱡᱮᱞᱟ ᱜᱮ ᱠᱚᱢ ᱵᱮᱥᱤ, ᱛᱚ ᱚᱠᱟ ᱦᱤᱞᱳᱜ ᱠᱷᱚᱱ ᱱᱚᱣᱟ ᱠᱟᱹᱢᱤ ᱦᱚᱨᱟ ᱮᱛᱚᱦᱚᱵ ᱟᱠᱟᱱᱟ? ᱟᱞᱮ ᱫᱚ ᱚᱲᱟᱜ ᱠᱷᱚᱱ ᱞᱮ ᱩᱰᱩᱠ ᱠᱟᱱᱟ 6 ᱛᱟᱹᱨᱤᱠᱷ ᱨᱮ, 6 ᱡᱩᱱ᱾ ᱟᱨ 7 ᱛᱟᱹᱨᱤᱠᱷ ᱨᱮ ᱢᱟᱞᱫᱟ ᱦᱩᱭ ᱠᱟᱱᱟ᱾ ᱢᱟᱞᱫᱟ ᱨᱮ ᱚᱸᱰᱮ ᱚᱱᱟ ᱟᱹᱨᱩ ᱯᱷᱮᱨᱟᱣ ᱩᱱᱠᱩᱣᱟᱜ ᱦᱚᱸ ᱛᱟᱦᱮᱸ ᱠᱟᱱᱟ᱾ ᱢᱤᱫᱴᱮᱱ ᱢᱤᱫᱩᱱ ᱠᱚ ᱫᱚᱦᱚ ᱞᱮᱫᱟ, ᱟᱹᱨᱩ ᱯᱷᱮᱨᱟᱣ ᱢᱤᱫᱩᱱ᱾ ᱟᱫᱚ ᱚᱱᱟ ᱯᱩᱨᱟᱹᱣ ᱠᱟᱛᱮ ᱜᱮ ᱟᱞᱮ ᱦᱚᱞᱟ ᱜᱮ ᱧᱤᱫᱟᱹ ᱱᱚᱰᱮ ᱞᱮ ᱦᱮᱡ ᱥᱮᱴᱮᱨ ᱟᱠᱟᱱᱟ᱾ ᱛᱮᱦᱮᱧ ᱫᱚ ᱱᱚᱰᱮᱱᱟᱜ ᱦᱚᱸ ᱢᱩᱪᱟᱹᱫ ᱮᱱᱟ᱾ ᱢᱩᱪᱟᱹᱫ ᱠᱟᱛᱮ ᱜᱮ ᱛᱮᱦᱮᱧ ᱜᱮ ᱱᱟᱜ ᱠᱷᱟᱡ ᱩᱛᱛᱚᱨ ᱫᱤᱱᱟᱡᱽᱯᱩᱨ ᱞᱮ ᱪᱟᱞᱟᱜᱼᱟ, ᱨᱟᱭᱜᱚᱸᱡᱽ᱾ ᱚᱸᱰᱮᱱᱟᱜ ᱡᱮᱞᱟ ᱯᱟᱨᱜᱟᱱᱟ ᱢᱚᱦᱚᱞ ᱡᱟᱦᱟᱸ ᱦᱮᱱᱟᱜᱼᱟ, ᱚᱱᱟ ᱟᱹᱨᱩ ᱯᱷᱮᱨᱟᱣ ᱦᱩᱭᱩᱜᱼᱟ᱾ ᱚᱱᱟ ᱛᱟᱭᱚᱢ ᱜᱮᱞᱮ ᱪᱟᱞᱟᱜᱼᱟ ᱱᱟᱜ ᱠᱷᱟᱡ ᱫᱟᱨᱡᱤᱞᱤᱝ᱾ ᱫᱟᱨᱡᱤᱞᱤᱝ ᱨᱮᱦᱚᱸ ᱟᱹᱨᱩ ᱯᱷᱮᱨᱟᱣ ᱨᱮᱱᱟᱜ ᱡᱮ ᱠᱟᱱᱟ, ᱚᱱᱟ 10 ᱛᱟᱹᱨᱤᱠᱷ᱾ ᱟᱨ ᱚᱸᱰᱮ ᱠᱷᱚᱱ ᱫᱚ ᱤᱱᱰᱤᱭᱟ ᱵᱟᱨᱦᱮ ᱨᱮ, ᱵᱷᱟᱨᱚᱛ ᱵᱟᱨᱦᱮ ᱨᱮ ᱱᱮᱯᱟᱞ ᱫᱤᱥᱚᱢ, ᱱᱮᱯᱟᱞ ᱫᱤᱥᱚᱢ ᱫᱚ ᱚᱱᱟ ᱫᱚ ᱦᱩᱭᱩᱜᱼᱟ 11 ᱛᱟᱹᱨᱤᱠᱷ᱾ 11 ᱛᱟᱹᱨᱤᱠᱷ ᱨᱮ ᱚᱸᱰᱮ ᱵᱚᱱ ᱠᱟᱹᱢᱤᱭᱟ᱾ ᱱᱚᱣᱟ ᱫᱚ ᱡᱩᱫᱤ ᱮᱱᱛᱮ ᱱᱚᱣᱟ ᱫᱚ ᱟᱵᱚ ᱵᱷᱟᱨᱚᱛᱟᱜ ᱫᱚ ᱵᱟᱝ ᱠᱟᱱᱟ, ᱢᱟᱱᱮ ᱯᱚᱱᱚᱛ ᱯᱟᱨᱜᱟᱱᱟ ᱵᱟᱵᱟᱣᱟᱜ ᱫᱚ ᱵᱟᱝ ᱠᱟᱱᱟ᱾ ᱮᱱᱛᱮ ᱨᱮᱦᱚᱸ ᱯᱚᱱᱚᱛ ᱯᱟᱨᱜᱟᱱᱟ ᱫᱚ ᱟᱭᱟᱜ ᱡᱮᱞᱟ ᱯᱟᱨᱜᱟᱱᱟ ᱢᱚᱦᱚᱞ ᱠᱚ ᱤᱭᱟᱹᱭᱮᱫᱟ, ᱟᱹᱨᱩ ᱯᱷᱮᱨᱟᱣ ᱮᱫᱟ᱾ ᱛᱚ ᱚᱱᱛᱮ ᱦᱩᱜᱽᱞᱤ ᱦᱚᱸ ᱦᱩᱭ ᱠᱟᱱᱟ, ᱵᱚᱨᱫᱷᱚᱢᱟᱱ ᱦᱩᱭ ᱠᱟᱱᱟ᱾ ᱟᱫᱚ ᱱᱤᱛ ᱫᱚ ᱱᱟᱜ ᱠᱷᱟᱱ ᱱᱚᱰᱮ ᱞᱮ ᱪᱟᱞᱟᱜᱼᱟ᱾ ᱡᱮᱜᱮᱛ ᱩᱭᱦᱟᱹᱨ ᱦᱮᱱᱟᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ, ᱛᱚ ᱡᱮᱜᱮᱛ ᱢᱟᱹᱡᱷᱤ ᱯᱟᱨᱜᱟᱱᱟ ᱢᱚᱦᱚᱞ ᱡᱮᱱᱚ ᱚᱱᱟ ᱛᱟᱭᱚᱢ ᱛᱮᱵᱚᱱ ᱴᱷᱟᱲᱚ ᱜᱚᱴᱟᱭᱟ᱾ ᱛᱚ ᱫᱷᱟᱹᱨᱛᱤ ᱨᱮᱱ ᱡᱷᱚᱛᱚ ᱫᱤᱥᱚᱢ ᱨᱮᱱ ᱦᱚᱲ ᱜᱮ ᱢᱤᱫ ᱠᱟᱛᱮ ᱟᱵᱚ ᱵᱚᱱ ᱠᱟᱹᱢᱤᱭᱟ, ᱱᱚᱣᱟ ᱢᱤᱫᱴᱟᱝ ᱫᱤᱥᱟᱹ ᱦᱮᱱᱟᱜᱼᱟ᱾ ᱚᱱᱟ ᱥᱟᱶᱛᱮ ᱟᱨᱦᱚᱸ ᱵᱚᱱ ᱧᱟᱢ ᱟᱠᱟᱫᱮᱭᱟ ᱟᱵᱚ ᱯᱚᱱᱚᱛ ᱯᱟᱨᱜᱟᱱᱟ, ᱩᱱᱤ ᱥᱟᱶᱛᱮ ᱦᱚᱸ ᱱᱟᱥᱮᱱᱟᱜ ᱢᱤᱫ ᱵᱟᱨ ᱠᱟᱛᱷᱟ ᱵᱚᱱ ᱠᱩᱞᱤ ᱠᱩᱯᱞᱤ ᱜᱚᱫᱚᱜᱼᱟ᱾ ᱡᱟᱦᱟᱸ ᱫᱚ ᱛᱤᱦᱤᱧ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱜᱼᱚᱭ ᱡᱮ ᱡᱮᱞᱟ ᱡᱮᱞᱟ ᱥᱟᱸᱜᱷᱟᱨ ᱠᱟᱹᱢᱤ ᱦᱚᱨᱟ ᱥᱟᱯᱲᱟᱣ ᱟᱠᱟᱱ, ᱛᱚ ᱱᱚᱣᱟ ᱛᱤᱱᱟᱹᱜ ᱜᱟᱱ ᱡᱚᱡᱟᱵ ᱠᱟᱱᱟ ᱢᱮᱱᱛᱮ ᱟᱢᱟᱜ ᱩᱭᱦᱟᱹᱨ ᱵᱷᱟᱵᱽᱱᱟ, ᱱᱚᱣᱟ ᱱᱟᱥᱮᱱᱟᱜ ᱞᱟᱹᱭ ᱯᱟᱥᱱᱟᱣ ᱟᱵᱚᱱ ᱢᱮ᱾ ᱥᱟᱱᱟᱢ ᱠᱚᱜᱮ ᱡᱚᱦᱟᱨ᱾ ᱟᱫᱚ ᱱᱚᱣᱟ ᱠᱟᱛᱷᱟ ᱫᱚᱧ ᱞᱟᱹᱭ ᱟᱵᱚᱱᱟ ᱡᱮ ᱪᱟᱞᱟᱣᱮᱱ 14/4/2022 ᱨᱮ ᱵᱚᱨᱫᱷᱚᱢᱟᱱ ᱨᱮᱭᱟᱜ ᱢᱮᱢᱟᱨᱤ ᱨᱮ ᱯᱚᱱᱚᱛ ᱛᱟᱹᱨᱤ, ᱯᱚᱱᱚᱛ ᱢᱟᱨᱛᱮᱭᱟᱜ ᱢᱤᱫᱴᱮᱱ ᱜᱟᱞᱢᱟᱨᱟᱣ ᱦᱚᱦᱚ ᱞᱮᱱᱟ᱾ ᱚᱱᱟ ᱢᱟᱨᱛᱮ ᱫᱩᱯᱲᱩᱵ ᱨᱮᱜᱮ ᱜᱚᱴᱟ ᱦᱩᱭ ᱠᱟᱱᱟ ᱟᱨ ᱚᱱᱟ ᱚᱱᱩᱥᱟᱨ ᱛᱮᱜᱮ ᱥᱟᱱᱟᱢ ᱡᱮᱞᱟ ᱨᱮᱱ ᱡᱮᱞᱟ ᱯᱟᱨᱜᱟᱱᱟ ᱠᱚ ᱢᱤᱫᱴᱮᱱ ᱪᱤᱴᱷᱤ ᱛᱟᱞᱟᱛᱮ ᱵᱮᱣᱨᱟᱧ ᱵᱷᱮᱡᱟ ᱟᱠᱟᱫ ᱠᱚᱣᱟ ᱡᱮ 30ᱥᱮ ᱡᱩᱱ ᱵᱷᱤᱛᱤᱨ ᱨᱮ ᱡᱮᱞᱟ ᱵᱚᱰᱤ ᱠᱚ, ᱥᱟᱱᱟᱢ ᱡᱮᱞᱟ ᱵᱚᱰᱤ ᱠᱚ ᱟᱹᱨᱩ ᱦᱩᱭᱩᱜᱼᱟ᱾ ᱛᱚ ᱚᱱᱟ ᱥᱟᱸᱜᱷᱟᱨ ᱞᱮᱠᱟᱛᱮ 4 ᱛᱟᱹᱨᱤᱠᱷ ᱨᱮ, 4/6/2022 ᱨᱮ ᱯᱩᱨᱵᱚ ᱵᱚᱨᱫᱷᱚᱢᱟᱱ ᱡᱮᱞᱟ ᱟᱹᱨᱩ ᱯᱷᱮᱨᱟᱣ ᱦᱩᱭ ᱠᱟᱱᱟ᱾ ᱛᱟᱨᱯᱚᱨᱮ ᱦᱚᱞᱟ ᱜᱮ 7/6/2022 ᱢᱟᱞᱫᱟ ᱡᱮᱞᱟ ᱟᱹᱨᱩ ᱯᱷᱮᱨᱟᱣ ᱦᱩᱭ ᱠᱟᱱᱟ᱾ ᱛᱮᱦᱮᱧ ᱫᱚᱠᱠᱷᱤᱱ ᱫᱤᱱᱟᱡᱽᱯᱩᱨ ᱡᱮᱞᱟ ᱟᱹᱨᱩ ᱯᱷᱮᱨᱟᱣ ᱦᱩᱭ ᱠᱟᱱᱟ᱾ ᱱᱚᱝᱠᱟ ᱜᱮ ᱞᱟᱜᱟᱛᱟᱨ ᱠᱟᱹᱢᱤ ᱦᱚᱨᱟ ᱥᱟᱵ ᱟᱠᱟᱱᱟ᱾ ᱛᱚ ᱤᱧᱤᱧ ᱟᱥᱟᱭᱟ ᱦᱚᱭᱛᱳ 30 ᱡᱚᱱ ᱵᱷᱤᱛᱤᱨ ᱨᱮᱫᱚ ᱵᱟᱝ ᱠᱚᱢᱯᱞᱤᱴᱚᱜᱼᱟ, ᱛᱚᱵᱮ ᱩᱭᱫᱤᱱ ᱡᱩᱞᱟᱭ ᱡᱟᱦᱟᱸ ᱯᱚᱥᱪᱤᱢ ᱵᱚᱝᱜᱚ ᱯᱚᱱᱚᱛ ᱢᱚᱦᱚᱞ ᱨᱮ ᱯᱨᱟᱭ 12ᱴᱤ ᱡᱮᱞᱟ ᱱᱤᱛᱚᱜ ᱫᱚ ᱡᱚᱯᱲᱟᱣ ᱢᱮᱱᱟᱜ ᱠᱚᱣᱟ, ᱥᱟᱱᱟᱢ ᱠᱚᱜᱮᱧ ᱟᱹᱨᱩ ᱯᱷᱮᱨᱟᱣ ᱠᱚᱢᱯᱞᱤᱴ ᱫᱟᱲᱮᱭᱟᱠᱚᱣᱟ ᱢᱮᱱᱛᱮ ᱤᱧᱟᱹᱜ ᱟᱥ᱾ ᱟᱹᱰᱤ ᱱᱟᱯᱟᱭ᱾ ᱱᱚᱝᱠᱟ ᱠᱟᱛᱮ ᱜᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱠᱟᱹᱢᱤ ᱦᱚᱨᱟ ᱱᱚᱝᱠᱟ ᱜᱮ ᱞᱮᱸᱡᱮᱨ ᱜᱮ ᱥᱮ ᱱᱟᱯᱟᱭ ᱜᱮ ᱞᱟᱦᱟ ᱤᱫᱤᱜ ᱠᱟᱱᱟ᱾ ᱛᱚ ᱱᱚᱣᱟ ᱥᱟᱶ ᱥᱟᱶᱛᱮ ᱟᱨ ᱢᱤᱫᱴᱮᱱ ᱠᱩᱞᱤ ᱛᱮᱭᱟᱜ, ᱛᱤᱦᱤᱧ ᱱᱚᱜᱼᱚᱭ ᱨᱟᱡᱽ ᱟᱹᱨᱤ ᱥᱟᱶ ᱥᱟᱶᱛᱮ ᱟᱵᱚᱣᱟᱜ ᱡᱟᱦᱟᱸ ᱯᱟᱨᱜᱟᱱᱟ ᱢᱚᱦᱚᱞ ᱨᱮᱭᱟᱜ ᱡᱟᱦᱟᱸ ᱟᱹᱨᱤ, ᱱᱚᱰᱮ ᱚᱠᱟ ᱴᱷᱮᱱ ᱢᱤᱫᱴᱮᱱ ᱯᱷᱟᱨᱟᱠ ᱢᱮᱱᱟᱜᱼᱟ ᱥᱮ ᱚᱱᱟ ᱨᱮᱭᱟᱜ ᱚᱠᱟ ᱞᱮᱠᱟ ᱯᱷᱟᱨᱟᱠ ᱢᱮᱱᱟᱜᱼᱟ, ᱱᱚᱜᱼᱚ ᱱᱟ ᱱᱟᱥᱮᱱᱟᱜ ᱡᱩᱫᱤᱢ ᱯᱩᱥᱴᱟᱹᱣ ᱟᱵᱚᱱ ᱠᱷᱟᱡ᱾ ᱯᱷᱟᱨᱟᱠ ᱫᱚ ᱟᱹᱰᱤ ᱜᱟᱱ ᱜᱮ ᱢᱮᱱᱟᱜᱼᱟ, ᱠᱟᱨᱚᱱ ᱨᱟᱡᱽᱟᱹᱨᱤ ᱥᱟᱞᱟᱜ ᱟᱵᱚ ᱥᱟᱶᱛᱟ ᱨᱮᱭᱟᱜ ᱫᱚ ᱠᱳᱱᱳ ᱡᱚᱯᱲᱟᱣ ᱜᱮ ᱵᱟᱹᱱᱩᱜ ᱟᱹᱱᱤᱡ᱾ ᱠᱟᱛᱷᱟ ᱫᱚ ᱱᱚᱝᱠᱟ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱚᱨᱟᱡᱽᱱᱳᱭᱛᱤᱠ ᱥᱚᱝᱜᱚᱴᱷᱚᱱ ᱥᱮ ᱱᱚᱱ ᱯᱚᱞᱤᱴᱤᱠᱟᱞ ᱚᱨᱜᱟᱱᱟᱭᱡᱮᱥᱚᱱ, ᱱᱚᱣᱟ ᱥᱟᱞᱟᱜ ᱫᱚ ᱨᱟᱡᱽᱟᱹᱨᱤ ᱨᱮᱭᱟᱜ ᱠᱳᱱᱳ ᱡᱚᱯᱲᱟᱣ ᱵᱟᱹᱱᱩᱜ ᱟᱹᱱᱤᱡ᱾ ᱥᱟᱱᱟᱢ ᱠᱚᱜᱮ᱾ ᱟᱫᱚ ᱱᱚᱣᱟ ᱫᱚ ᱟᱵᱚ ᱯᱟᱨᱜᱟᱱᱟ ᱢᱚᱦᱚᱞ ᱛᱟᱹᱨᱤ ᱨᱮ ᱛᱟᱦᱮᱸ ᱠᱟᱛᱮ ᱯᱟᱨᱜᱟᱱᱟ ᱠᱚᱨᱮᱱ ᱚᱠᱚᱭ ᱡᱟᱦᱟᱸ ᱯᱟᱨᱜᱟᱱᱟ ᱵᱟᱫ ᱠᱟᱛᱮ, ᱯᱟᱨᱜᱟᱱᱟ ᱢᱟᱹᱱ ᱛᱮ ᱡᱟᱦᱟᱸᱭ ᱵᱚᱱ ᱫᱟᱹᱦᱲᱤ ᱟᱠᱟᱫ ᱠᱚᱣᱟ, ᱩᱱᱠᱩ ᱵᱟᱫ ᱠᱟᱛᱮ ᱟᱨ ᱠᱚᱫᱚ ᱨᱟᱡᱽᱟᱹᱨᱤ ᱥᱟᱞᱟᱜ ᱥᱮᱞᱮᱫ ᱠᱚ ᱛᱟᱦᱮᱸ ᱫᱟᱲᱮᱭᱟᱜᱼᱟ᱾ ᱢᱮᱱᱠᱷᱟᱱ ᱡᱟᱦᱟᱸᱭ ᱯᱟᱨᱜᱟᱱᱟ ᱠᱚ, ᱩᱱᱠᱩ ᱫᱚ ᱨᱟᱡᱽᱟᱹᱨᱤ ᱢᱚᱭᱫᱟᱱ ᱨᱮᱫᱚ ᱵᱟᱠᱚ ᱟᱬᱜᱚ ᱫᱟᱲᱮᱭᱟᱜᱼᱟ ᱥᱮ ᱵᱟᱪᱷᱱᱟᱣ ᱨᱮᱦᱚᱸ ᱵᱟᱠᱚ ᱥᱮᱞᱮᱫ ᱫᱟᱲᱮᱭᱟᱜᱼᱟ᱾ ᱱᱚᱜᱼᱚ ᱱᱚᱣᱟ ᱜᱮ ᱥᱴᱨᱤᱠᱴᱞᱤ ᱢᱮᱱᱟᱜᱼᱟ᱾ ᱟᱨ ᱱᱚᱣᱟ ᱵᱟᱫ ᱠᱟᱛᱮ ᱦᱚᱸ ᱟᱵᱚᱣᱟᱜ ᱯᱚᱪᱷᱤᱢ ᱵᱟᱝᱞᱟ ᱯᱚᱱᱚᱛ ᱨᱮ ᱡᱟᱦᱟᱸ ᱧᱮᱞᱚᱜ ᱠᱟᱱᱟ, ᱨᱟᱡᱽᱟᱹᱨᱤ ᱨᱮ ᱛᱟᱦᱮᱸ ᱠᱟᱛᱮ ᱦᱚᱸ ᱥᱟᱶᱛᱟ ᱟᱹᱨᱤ ᱨᱮᱭᱟᱜ ᱥᱟᱥᱟᱝ ᱫᱟᱹᱦᱲᱤ ᱟᱛᱮ ᱠᱚ ᱫᱟᱬᱟ ᱵᱟᱲᱟᱭ ᱠᱟᱱᱟ ᱥᱮᱠᱚ ᱠᱟᱹᱢᱤ ᱠᱟᱹᱥᱱᱤ ᱠᱚ ᱥᱟᱵ ᱮᱜᱼᱟ, ᱱᱚᱣᱟ ᱫᱚ ᱡᱚᱛᱷᱟᱛ ᱡᱤᱱᱤᱥ ᱫᱚ ᱵᱟᱝ ᱠᱟᱱᱟ᱾ ᱟᱨ ᱱᱚᱣᱟ ᱫᱚ ᱵᱟᱹᱲᱤᱡ ᱡᱤᱱᱤᱥ ᱠᱟᱱ ᱛᱟᱵᱚᱱᱟ ᱟᱵᱚ ᱥᱟᱶᱛᱟ ᱨᱮ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ ᱢᱟᱱᱚᱛᱟᱱ ᱯᱟᱨᱜᱟᱱᱟ ᱜᱚᱢᱠᱮ᱾ ᱥᱟᱨ ᱥᱟᱹᱜᱩᱱ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱹᱜᱩᱱ ᱥᱟᱨᱦᱟᱣ᱾ ᱡᱚᱦᱟᱨ᱾ ᱯᱟᱨᱚᱢᱮᱱ ᱞᱚᱠᱰᱟᱣᱩᱱ ᱚᱠᱛᱚ ᱡᱚᱢ ᱟᱹᱥᱩᱞᱚᱜ ᱞᱟᱹᱜᱤᱫ ᱢᱩᱦᱤᱢ ᱦᱟᱞᱚᱛ ᱛᱮᱭᱟᱨ ᱞᱮᱱᱟ᱾ ᱚᱠᱥᱤᱡᱮᱱ ᱚᱵᱷᱟᱵ ᱛᱮ ᱟᱭᱢᱟ ᱦᱚᱲ ᱥᱟᱦᱮᱫ ᱵᱟᱝ ᱠᱚ ᱠᱩᱞᱟᱹᱣ ᱫᱟᱲᱮᱭᱟᱜ ᱠᱟᱱ ᱛᱟᱦᱮᱸ ᱠᱟᱱᱛᱮ ᱦᱟᱱᱟ ᱯᱩᱨᱤᱭᱮᱱᱟ ᱠᱚ᱾ ᱚᱱᱠᱟ ᱞᱮᱠᱟᱜᱮ ᱚᱞᱚᱜ ᱯᱟᱲᱦᱟᱣ ᱦᱚᱸ ᱛᱷᱩᱠᱩᱢ ᱞᱮᱱᱟ ᱥᱠᱩᱞ ᱠᱚᱞᱮᱡᱽ ᱠᱚᱨᱮ᱾ ᱠᱳᱨᱳᱱᱟ ᱟᱡᱟᱨ ᱠᱷᱟᱹᱛᱤᱨ ᱞᱚᱠᱰᱟᱣᱩᱱ ᱢᱟᱱᱟᱣ ᱵᱟᱛᱟᱣ ᱦᱚᱛᱮᱡ ᱛᱮ ᱚᱞ ᱪᱤᱠᱤ ᱤᱛᱩᱱ ᱟᱥᱲᱟ ᱦᱚᱸ ᱵᱚᱱᱫᱚ ᱞᱮᱱ ᱛᱟᱦᱮᱸ᱾ ᱟᱹᱛᱩ ᱢᱟᱹᱡᱷᱤ ᱵᱟᱵᱟ ᱥᱚᱨᱫᱟᱨ ᱴᱩᱰᱩᱭ ᱞᱟᱹᱭ ᱠᱮᱫᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱩᱯᱨᱩᱢ ᱫᱚ ᱧᱩᱛᱩᱢ ᱥᱚᱨᱫᱟᱨ ᱴᱩᱰᱩ ᱠᱟᱹᱱᱟᱹᱧ᱾ ᱥᱚᱨᱫᱟᱨ ᱴᱩᱰᱩ᱾ ᱵᱚᱲᱫᱟᱯᱟᱲ ᱟᱹᱛᱩ ᱨᱮ? ᱵᱚᱲᱫᱟᱯᱟᱲ ᱟᱹᱛᱩ᱾ ᱟᱨ ᱴᱚᱞᱟ ᱨᱮ ᱢᱟᱹᱡᱷᱤ ᱠᱟᱹᱱᱟᱹᱧ᱾ ᱦᱳᱭ, ᱴᱚᱞᱟ ᱨᱮ ᱢᱟᱹᱡᱷᱤ ᱠᱟᱹᱱᱟᱹᱧ, ᱟᱹᱛᱩ ᱫᱤᱥᱚᱢᱤᱧ ᱪᱚᱲᱟᱣ ᱟᱹᱜᱩᱭᱮᱫᱼᱟ᱾ ᱟᱪᱪᱷᱟ᱾ ᱵᱮᱥ ᱵᱟᱹᱲᱤᱡ ᱠᱟᱛᱷᱟ᱾ ᱟᱪᱪᱷᱟ, ᱱᱚᱣᱟ ᱡᱮ ᱚᱞ ᱤᱛᱩᱱ ᱟᱥᱲᱟ ᱛᱮᱦᱮᱧ ᱯᱮ ᱮᱦᱚᱵ ᱨᱩᱣᱟᱹᱲᱮᱜᱼᱟ? ᱦᱳᱭ, ᱛᱮᱦᱮᱧ ᱢᱟᱲᱟᱝ ᱮᱦᱚᱵ ᱞᱮᱱᱟ, ᱮᱦᱚᱵ ᱠᱟᱛᱮ ᱱᱚᱣᱟ ᱞᱚᱠᱰᱟᱣᱩᱱ ᱤᱭᱟᱹ ᱠᱚᱛᱮ ᱞᱮ ᱵᱚᱱᱫ ᱞᱟᱜᱼᱟ᱾ ᱵᱚᱱᱫ ᱠᱟᱛᱮ ᱞᱮ ᱤᱭᱟᱹ ᱟᱠᱟᱱᱟ, ᱪᱷᱩᱴᱤ ᱵᱟᱝ ᱮᱱᱠᱷᱟᱱ ᱵᱚᱱᱫ ᱠᱷᱟᱡ ᱚᱱᱟ ᱵᱟᱭ ᱪᱟᱹᱞᱩ ᱞᱮᱱᱟ᱾ ᱦᱮᱸ᱾ ᱛᱟᱭᱚᱢ ᱱᱤᱛᱚᱜ ᱟᱨᱦᱚᱸ ᱫᱚᱦᱲᱟ ᱱᱤᱛᱚᱜ ᱪᱟᱹᱞᱩ ᱨᱩᱣᱟᱹᱲᱚᱜ ᱠᱟᱱᱟ᱾ ᱢᱟᱲᱟᱝ ᱠᱷᱚᱱ ᱪᱷᱩᱴᱟᱹᱣ ᱫᱚ ᱪᱷᱩᱴᱟᱹᱣ ᱞᱮᱱ ᱜᱮᱭᱟᱞᱮ, ᱠᱟᱹᱢᱤ ᱞᱮ ᱪᱟᱹᱞᱩ ᱟᱹᱜᱩ ᱞᱮᱫ ᱜᱮᱭᱟᱞᱮ᱾ ᱦᱮᱸ, ᱜᱤᱫᱽᱨᱟᱹ ᱠᱚ ᱯᱟᱲᱦᱟᱜ ᱠᱟᱱ ᱛᱟᱦᱮᱸᱫ᱾ ᱯᱟᱲᱦᱟᱜ ᱠᱟᱱ ᱛᱟᱦᱮᱸᱫ ᱜᱮ᱾ ᱚᱱᱟ ᱫᱚ ᱚᱱᱟ ᱦᱟᱱᱮ ᱟᱥᱨᱚᱢ ᱠᱚ ᱯᱟᱲᱦᱟᱜ ᱠᱟᱱ ᱛᱟᱦᱮᱸᱫ ᱚᱸᱰᱮ᱾ ᱚᱸᱰᱮ ᱠᱷᱚᱱ ᱛᱟᱭᱚᱢ ᱤᱭᱟᱹ ᱚᱱᱟ ᱞᱚᱠᱰᱟᱣᱩᱱ ᱤᱭᱟᱹ ᱠᱷᱟᱱ ᱤᱭᱟᱹᱭᱮᱱᱟ, ᱵᱚᱱᱫ ᱮᱱᱟ᱾ ᱵᱚᱱᱫ ᱮᱱ ᱠᱷᱟᱱ ᱟᱫᱚ ᱵᱚᱱᱫ ᱵᱟᱲᱟ ᱠᱮᱫ ᱠᱷᱟᱱ ᱵᱚᱱᱫ ᱟᱠᱟᱱᱟ᱾ ᱟᱫᱚ ᱦᱚᱞᱟ ᱢᱟᱦᱫᱮᱨ ᱫᱩᱲᱩᱵ ᱮᱱᱟ᱾ ᱟᱞᱮ ᱜᱮ ᱱᱟᱦᱟᱜ ᱫᱩᱲᱩᱵ ᱠᱟᱛᱮ, ᱴᱚᱞᱟ ᱨᱮ ᱫᱩᱲᱩᱵ ᱠᱟᱛᱮ ᱞᱮ ᱜᱟᱯᱟᱞᱢᱟᱨᱟᱣ ᱠᱮᱜᱼᱟ᱾ ᱤᱭᱟᱹ ᱛᱟᱵᱚᱱ ᱱᱚᱣᱟ ᱫᱚ ᱠᱟᱹᱴᱤᱡ ᱵᱚ ᱪᱷᱩᱴᱟᱹᱣ ᱞᱮᱱ ᱜᱟᱱᱚᱜ ᱜᱮᱭᱟ᱾ ᱱᱚᱜᱼᱚ ᱱᱚᱝᱠᱟ ᱮᱴᱟᱜ ᱥᱮᱫ ᱠᱚ ᱪᱟᱞᱟᱜ ᱠᱟᱱᱟ ᱟᱵᱚ ᱦᱚᱲ ᱢᱟ, ᱩᱰᱤᱭᱟᱹ ᱥᱮᱫ ᱠᱚ ᱥᱮᱱ ᱮᱱ, ᱩᱱᱠᱩ ᱜᱮᱠᱚ ᱚᱨ ᱤᱫᱤᱭᱮᱫ ᱵᱚᱱᱟ᱾ ᱟᱵᱚᱣᱟᱜ ᱢᱟ ᱡᱟᱱᱟᱢ ᱨᱚᱲ ᱦᱚᱸᱠᱚ ᱦᱤᱲᱤᱧᱮᱫ, ᱩᱰᱤᱭᱟᱹ ᱛᱮᱠᱚ ᱨᱚᱲ ᱠᱟᱱ᱾ ᱥᱟᱱᱛᱟᱲ ᱦᱚᱸ ᱡᱟᱦᱟᱸ ᱨᱮᱠᱚ ᱜᱟᱞᱢᱟᱨᱟᱣ ᱠᱟᱱᱟ, ᱩᱰᱤᱭᱟᱹ ᱛᱮᱠᱚ ᱜᱟᱞᱢᱟᱨᱟᱣ ᱠᱟᱱᱟ ᱠᱚ᱾ ᱟᱢᱟᱜ ᱥᱟᱱᱛᱟᱲ ᱨᱚᱲ ᱵᱟᱢ ᱪᱮᱫ ᱟᱠᱟᱫ ᱢᱟ᱾ ᱟᱫᱚ ᱥᱟᱱᱛᱟᱲ ᱡᱚᱱᱢᱚ ᱠᱷᱚᱱ ᱥᱟᱱᱛᱟᱲ ᱠᱟᱱᱟ ᱵᱚ ᱠᱟᱛᱷᱟᱱ᱾ ᱥᱟᱱᱛᱟᱲ ᱨᱚᱲᱮᱢ ᱪᱮᱫᱚᱜᱼᱟ ᱥᱮ, ᱡᱟᱦᱟᱸ ᱨᱮ ᱟᱢᱟᱜ ᱚᱲᱟᱜ ᱮᱢ ᱪᱟᱞᱟᱜ ᱠᱟᱱᱟ, ᱩᱰᱤᱭᱟᱹ ᱛᱮᱢ ᱜᱟᱞᱢᱟᱨᱟᱣ ᱠᱟᱱᱟ᱾ ᱮᱱᱠᱷᱟᱱ ᱵᱟᱭ ᱢᱮᱛᱟᱢᱟ ᱩᱰᱤᱭᱟᱹ ᱠᱟᱱ ᱜᱮᱭᱟ ᱪᱚ, ᱱᱩᱠᱩ ᱫᱚ ᱚᱱᱮ ᱵᱚᱞᱚ ᱵᱷᱚᱨᱥᱟ ᱠᱚ ᱵᱩᱡᱷᱟᱹᱣᱟ᱾ ᱥᱟᱱᱛᱟᱲ ᱜᱟᱞᱢᱟᱨᱟᱣ, ᱚᱱᱟ ᱠᱚ ᱟᱹᱰᱤ ᱱᱟᱯᱟᱭ, ᱱᱚᱣᱟ ᱠᱚ ᱵᱩᱡᱷᱟᱹᱣ ᱵᱩᱡᱷᱤ ᱠᱟᱛᱮᱫ ᱛᱟᱭᱚᱢ ᱱᱚᱣᱟ ᱫᱚ ᱟᱵᱚᱣᱟᱜ ᱥᱟᱱᱛᱟᱲ ᱨᱟᱡᱽᱱᱤᱛᱤ, ᱟᱹᱨᱤᱪᱟᱹᱞᱤ, ᱚᱱᱟ ᱠᱚ ᱡᱮᱛᱮᱭᱟᱜ ᱵᱮᱥ ᱵᱟᱹᱲᱤᱡ ᱠᱟᱛᱷᱟ ᱪᱮᱫ ᱞᱮᱠᱟ ᱠᱚ ᱪᱮᱫᱚᱜᱼᱟ, ᱠᱟᱢ ᱠᱟᱡᱽ ᱪᱮᱫ ᱞᱮᱠᱟ ᱤᱭᱟᱹᱜᱼᱟ, ᱵᱚᱸᱜᱟ ᱵᱩᱨᱩ ᱠᱚ, ᱚᱱᱟ ᱠᱚ ᱵᱩᱡᱷᱟᱹᱣ ᱠᱟᱛᱮ ᱠᱚ ᱤᱭᱟᱹ᱾ ᱦᱟᱱᱮ ᱩᱰᱤᱭᱟᱹ ᱛᱮ ᱢᱮᱱ ᱠᱚ, ᱦᱟᱱᱮ ᱫᱷᱩᱯ ᱠᱟᱹᱴᱷᱤᱢ ᱴᱷᱮᱠᱟᱣᱮᱜᱼᱟ, ᱱᱚᱰᱮᱢ ᱵᱮᱱᱟᱣ ᱤᱭᱟᱹᱭᱮᱜᱼᱟ, ᱚᱠᱚᱭ ᱢᱚᱱᱫᱤᱨ ᱵᱟᱯᱞᱟᱜ ᱠᱟᱱᱟᱭ᱾ ᱟᱪᱪᱷᱟ, ᱮᱱᱠᱷᱟᱱ ᱚᱱᱟ ᱠᱚ ᱡᱟᱦᱟᱸ ᱟᱵᱚᱣᱟᱜ ᱥᱮᱵᱟ ᱥᱮᱨᱣᱟ ᱠᱚ ᱵᱚᱫᱚᱞᱚᱜ ᱠᱟᱱᱟ, ᱚᱱᱟ ᱠᱚ ᱫᱨᱤᱥᱴᱤ ᱨᱮ ᱫᱚᱦᱚ ᱠᱟᱛᱮᱫ ᱟᱨᱦᱚᱸ ᱫᱚᱦᱲᱟ ᱛᱮᱯᱮ ᱮᱦᱚᱵ ᱨᱩᱣᱟᱹᱲᱟ? ᱦᱳᱭ, ᱫᱚᱦᱲᱟ᱾ ᱱᱤᱛᱚᱜ ᱫᱚ ᱟᱨ ᱫᱚᱦᱲᱟ ᱢᱮᱱᱠᱷᱟᱱ ᱱᱚᱝᱠᱟ ᱞᱮᱠᱷᱟᱱ ᱵᱟᱭ ᱡᱩᱛᱩᱜ ᱠᱟᱱᱟ᱾ ᱱᱚᱝᱠᱟ ᱟᱵᱚᱣᱟᱜ ᱥᱟᱱᱛᱟᱲᱟᱜ ᱤᱭᱟᱹ ᱛᱮᱵᱚ ᱟᱹᱜᱩ ᱠᱚᱣᱟ, ᱡᱮᱛᱮ ᱵᱚ ᱡᱩᱫᱤ ᱵᱟᱵᱚ ᱪᱟᱹᱞᱩ ᱨᱩᱣᱟᱹᱲᱮᱫ ᱠᱷᱟᱱ ᱫᱚ ᱟᱵᱚ ᱥᱟᱱᱛᱟᱲ ᱠᱚ ᱵᱚᱫᱚᱞ ᱤᱫᱤᱜ ᱠᱟᱱᱟ᱾ ᱵᱚᱫᱚᱞ ᱤᱫᱤ ᱦᱟᱱᱛᱮ ᱠᱚ ᱪᱟᱞᱟᱜ ᱠᱟᱱᱟ, ᱥᱮᱱᱚᱜ ᱠᱟᱱᱟ ᱠᱚ ᱥᱟᱱᱛᱟᱲ᱾ ᱮᱱᱠᱷᱟᱱ ᱱᱚᱣᱟ ᱵᱟᱠᱷᱨᱟ ᱫᱚ ᱟᱞᱮ ᱱᱚᱣᱟ ᱥᱟᱱᱛᱟᱲ ᱫᱚ ᱟᱵᱚ ᱫᱚ ᱩᱰᱤᱭᱟ ᱥᱮᱫ ᱫᱚ ᱵᱟᱵᱚ ᱪᱟᱞᱟᱜᱼᱟ᱾ ᱚᱱᱟᱛᱮ ᱟᱵᱚ ᱚᱞ ᱪᱤᱠᱤ ᱵᱚ ᱪᱮᱫᱚᱜ᱾ ᱪᱮᱫᱚᱜ ᱢᱟ, ᱮᱱᱠᱷᱟᱱ ᱴᱷᱤᱠᱚᱜᱼᱟ ᱱᱟᱜ᱾ ᱟᱹᱰᱤ ᱟᱹᱰᱤ ᱥᱟᱨᱦᱟᱣ᱾ ᱦᱳᱭ, ᱡᱚᱦᱟᱨ᱾ ᱩᱲᱤᱥᱥᱟ ᱯᱚᱱᱚᱛ ᱠᱮᱱᱫᱩᱡᱷᱟᱲ ᱦᱚᱱᱚᱛ ᱥᱚᱫᱚᱨ ᱵᱚᱱᱚᱛ ᱨᱮᱱᱟᱜ ᱵᱟᱨᱫᱟᱯᱟᱞ ᱟᱹᱛᱩ ᱟᱭᱢᱟ ᱥᱮᱨᱢᱟ ᱠᱷᱚᱱ ᱜᱮ ᱤᱛᱩᱱ ᱟᱥᱲᱟ ᱛᱟᱦᱮᱸ ᱠᱟᱱᱟ᱾ ᱞᱚᱠᱰᱟᱣᱩᱱ ᱚᱠᱛᱚ ᱵᱚᱱᱫᱚ ᱛᱟᱦᱮᱸ ᱠᱟᱱᱟ᱾ ᱯᱟᱨᱚᱢᱮᱱ 8 ᱡᱩᱱ 2022 ᱦᱤᱞᱚᱜ ᱟᱨᱦᱚᱸ ᱠᱷᱩᱞᱟᱹᱣ ᱨᱩᱣᱟᱹᱲ ᱦᱩᱭ ᱮᱱᱟ᱾ ᱠᱚᱞᱤᱭᱟᱱ ᱜᱩᱨᱩ ᱚᱞ ᱤᱛᱩᱱ ᱟᱥᱲᱟ ᱟᱹᱛᱩ ᱢᱟᱹᱡᱷᱤ ᱵᱟᱵᱟ ᱟᱨ ᱟᱹᱛᱩ ᱦᱚᱲᱟᱜ ᱠᱩᱨᱩᱢᱩᱴᱩ ᱛᱮ ᱚᱞᱪᱤᱠᱤ ᱫᱩᱞᱟᱹᱲᱤᱭᱟᱹ ᱫᱚᱨᱚᱫᱤᱭᱟᱹ ᱠᱚ ᱟᱹᱰᱤ ᱨᱟᱹᱥᱠᱟᱹ ᱠᱚ ᱥᱚᱫᱚᱨ ᱠᱮᱫᱟ᱾ ᱢᱟᱨᱟᱝ ᱢᱟᱪᱮᱛᱟᱹᱱᱤ ᱞᱮᱠᱟᱛᱮ ᱢᱳᱦᱤᱱᱤ ᱯᱨᱤᱭᱟ ᱴᱩᱰᱩ ᱟᱸᱜᱤᱵᱷᱟᱨ ᱠᱚ ᱪᱟᱞ ᱟᱫᱮᱭᱟ᱾ ᱯᱨᱮᱢᱟᱱᱚᱱᱫᱚ ᱥᱚᱨᱮᱱ ᱤᱛᱩᱱ ᱟᱥᱲᱟ ᱤᱫᱤ ᱠᱟᱛᱮ ᱞᱟᱹᱭ ᱠᱮᱫᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱯᱨᱮᱢᱟᱱᱚᱱᱫᱚ ᱥᱚᱨᱮᱱ᱾ ᱟᱹᱛᱩ ᱫᱚ ᱵᱚᱲᱫᱟᱯᱟᱲ ᱠᱟᱱᱟ᱾ ᱟᱪᱪᱷᱟ᱾ ᱟᱫᱚ ᱛᱮᱦᱮᱧ ᱱᱚᱣᱟ ᱡᱮ ᱚᱞ ᱤᱛᱩᱱ ᱟᱥᱲᱟ ᱯᱮ ᱮᱦᱚᱵ ᱠᱮᱜᱼᱟ, ᱪᱮᱫ ᱞᱮᱠᱟ, ᱛᱤᱥ ᱠᱷᱚᱱ ᱯᱮ ᱮᱦᱚᱵ ᱠᱮᱜᱼᱟ? ᱢᱟᱱᱮ ᱛᱟᱦᱮᱸ ᱠᱟᱱᱟ ᱪᱮ ᱱᱤᱛᱚᱜ ᱯᱮ ᱱᱟᱣᱟ ᱛᱮᱯᱮ ᱮᱦᱚᱵ ᱠᱮᱜᱼᱟ? ᱵᱟᱝᱟ, ᱱᱚᱣᱟ ᱫᱚ ᱟᱞᱮ ᱟᱹᱰᱤ ᱫᱤᱱ ᱠᱷᱚᱱ ᱩᱭᱦᱟᱹᱨ ᱢᱮᱱᱟᱜᱼᱟ᱾ ᱱᱚᱣᱟ ᱚᱞᱪᱤᱠᱤ ᱡᱮᱛᱮ ᱵᱮᱲᱮ ᱨᱚᱜᱷᱩᱱᱟᱛᱷ ᱢᱩᱨᱢᱩ ᱩᱪᱷᱟᱹᱱ ᱠᱮᱜᱼᱟ, ᱛᱚ ᱚᱱᱠᱟ ᱩᱱᱟᱹᱜ ᱫᱤᱱ ᱨᱮᱢᱟ ᱱᱟᱦᱟᱜ ᱚᱱᱠᱟ ᱢᱟ ᱥᱟᱸᱜᱮ ᱢᱟ ᱵᱟᱭ ᱥᱮᱴᱮᱨ ᱞᱮᱱᱟ᱾ ᱡᱚᱠᱷᱚᱱ ᱵᱩᱦᱤ ᱠᱚᱞᱮ ᱧᱮᱞ ᱵᱟᱲᱟ ᱠᱮᱜᱼᱟ ᱡᱮ ᱚᱞᱪᱤᱠᱤ ᱟᱵᱚᱣᱟᱜ ᱢᱤᱫᱴᱟᱝ ᱚᱞ ᱚᱰᱚᱠ ᱟᱠᱟᱱᱟ ᱢᱮᱱᱛᱮ, ᱤᱱᱟᱹ ᱠᱷᱟᱱ ᱟᱞᱮ ᱫᱚ 2002 ᱢᱚᱥᱤᱦᱟ ᱠᱷᱚᱱ ᱜᱮᱞᱮ ᱪᱷᱩᱴᱟᱹᱣ ᱟᱠᱟᱱᱟ᱾ ᱤᱱᱟᱹ ᱠᱷᱟᱱ ᱞᱮ ᱢᱮᱱ ᱠᱮᱜᱼᱟ, ᱵᱟᱝᱟ, ᱱᱚᱣᱟ ᱛᱚ ᱟᱵᱚᱣᱟᱜ ᱟᱹᱰᱤ ᱵᱷᱟᱹᱜᱤ ᱡᱤᱱᱤᱥ ᱠᱟᱱᱟ, ᱟᱵᱚᱣᱟᱜ ᱟᱲᱟᱝ ᱛᱮ ᱢᱤᱫᱴᱟᱝ ᱪᱤᱛᱟᱹᱨ ᱚᱰᱚᱠ ᱟᱠᱟᱱᱟ, ᱱᱚᱣᱟ ᱵᱚ ᱠᱟᱹᱴᱤᱡ ᱵᱚ ᱛᱤ ᱡᱟᱸᱜᱟ ᱧᱚᱜᱟᱜᱼᱟ᱾ ᱚᱱᱟᱛᱮ ᱜᱤᱫᱽᱨᱟᱹ ᱠᱚᱞᱮ ᱥᱟᱢᱴᱟᱣ ᱵᱟᱲᱟ ᱠᱮᱫ ᱠᱚᱣᱟ ᱟᱨ ᱞᱮ ᱵᱩᱡᱷᱟᱹᱣ ᱵᱟᱲᱟ ᱠᱮᱫ ᱠᱚᱣᱟ᱾ ᱛᱚ ᱚᱱᱟ ᱦᱤᱥᱟᱹᱵ ᱛᱮ ᱜᱤᱫᱽᱨᱟᱹ ᱠᱚᱦᱚᱸ ᱠᱚ ᱪᱷᱩᱴᱟᱹᱣ ᱮᱱᱟ ᱟᱨ ᱚᱞ ᱠᱚᱦᱚᱸ ᱞᱮ ᱪᱮᱫ ᱦᱚᱪᱚ ᱠᱮᱫ ᱠᱚᱣᱟ᱾ ᱚᱞ ᱠᱚ ᱪᱮᱫ ᱵᱟᱲᱟ ᱠᱟᱛᱮ ᱵᱤᱱᱤᱰ ᱠᱚᱦᱚᱸ ᱞᱮ ᱮᱢ ᱦᱚᱪᱚ ᱠᱮᱫ ᱠᱚᱣᱟ᱾ ᱚᱱᱠᱟ ᱜᱮ ᱴᱩᱠᱩᱨ ᱢᱩᱠᱩᱨ ᱞᱮ ᱪᱟᱹᱞᱩ ᱤᱫᱤ ᱟᱠᱟᱫᱼᱟ᱾ ᱛᱚᱵᱮ ᱱᱚᱜᱼᱚᱭ ᱱᱟᱦᱟᱜ ᱛᱤᱱᱟᱹᱜ ᱫᱤᱱ ᱦᱩᱭᱱᱟ ᱞᱚᱠᱰᱟᱣᱩᱱ, ᱚᱱᱟ ᱨᱮ ᱠᱟᱹᱴᱤᱡ ᱞᱮ ᱵᱚᱱᱫ ᱧᱚᱜ ᱮᱱᱟ᱾ ᱱᱤᱛᱚᱜ ᱵᱚᱱᱫ ᱮᱱ ᱛᱟᱭᱚᱢ ᱱᱤᱛᱚᱜ ᱟᱨᱦᱚᱸ ᱵᱚᱱᱫ ᱮᱱ ᱛᱟᱭᱚᱢ ᱟᱨᱦᱚᱸ ᱱᱤᱛᱚᱜ ᱫᱚ ᱟᱨᱦᱚᱸ ᱞᱮ ᱩᱭᱦᱟᱹᱨᱮᱜᱼᱟ, ᱵᱟᱝᱟ, ᱚᱱᱟ ᱢᱟᱵᱚ ᱦᱮᱲᱟ ᱠᱮᱜᱼᱟ, ᱪᱮᱫ ᱞᱮᱠᱟ ᱟᱨᱦᱚᱸ ᱵᱚ ᱤᱭᱟᱹ ᱨᱩᱣᱟᱹᱲᱟ᱾ ᱱᱤᱛᱚᱜ ᱫᱚᱦᱲᱟ ᱛᱮ ᱛᱮᱦᱮᱧ ᱫᱚᱦᱲᱟ ᱛᱮ᱾ ᱟᱨ ᱱᱚᱣᱟ ᱨᱮᱭᱟᱜ ᱵᱤᱥᱮᱥ ᱠᱟᱨᱚᱱ ᱦᱩᱭᱩᱜ ᱠᱟᱱᱟ ᱪᱮᱫ, ᱟᱞᱮ ᱞᱮ ᱩᱭᱦᱟᱹᱨ ᱠᱮᱜᱼᱟ, ᱵᱟᱝᱟ, ᱱᱚᱝᱠᱟᱛᱮ ᱟᱵᱚᱣᱟᱜ ᱚᱞ ᱨᱮ ᱡᱟᱦᱟᱸ ᱥᱟᱢᱟᱡᱤᱠ ᱫᱷᱚᱨᱚᱢ ᱠᱚᱨᱚᱢ ᱛᱟᱵᱚ ᱡᱟᱦᱟᱸ ᱢᱮᱱᱟᱜᱼᱟ, ᱚᱱᱟ ᱵᱟᱹᱭ ᱵᱟᱹᱭ ᱛᱮᱠᱚ ᱟᱫ ᱤᱫᱤᱭᱮᱜᱼᱟ᱾ ᱥᱟᱱᱛᱟᱲ ᱛᱮ ᱡᱩᱫᱤ ᱟᱵᱚ ᱚᱞ ᱪᱤᱠᱤ ᱛᱮᱵᱚ ᱚᱞᱚᱜᱼᱟ, ᱤᱱᱟᱹ ᱠᱷᱟᱱ ᱫᱚ ᱚᱱᱟ ᱟᱵᱚ ᱟᱹᱰᱤ ᱟᱹᱰᱤ ᱚᱱᱚᱞᱤᱭᱟᱹ ᱠᱚ ᱛᱟᱵᱚ ᱫᱷᱚᱨᱚᱢ ᱨᱮᱭᱟᱜ ᱠᱟᱛᱷᱟ, ᱥᱚᱢᱟᱡᱽ ᱠᱟᱛᱷᱟ, ᱡᱮᱛᱮ ᱞᱮᱠᱟᱱ ᱠᱟᱛᱷᱟ ᱠᱚ ᱚᱞ ᱠᱮᱜᱼᱟ, ᱚᱱᱟ ᱠᱚ ᱵᱟᱲᱟᱭ ᱧᱟᱢ ᱞᱮᱠᱷᱟᱱ ᱟᱵᱚᱨᱤᱡ ᱦᱚᱲ ᱠᱟᱹᱴᱤᱡ ᱠᱚ ᱟᱵᱚᱣᱟᱜ ᱦᱚᱨ ᱰᱟᱦᱟᱨ ᱛᱮᱠᱚ ᱦᱤᱡᱩᱜᱼᱟ᱾ ᱪᱮᱫ ᱞᱮᱠᱟᱨᱮ ᱱᱤᱛᱚᱜ ᱫᱩᱱᱤᱭᱟᱹ ᱨᱮ ᱧᱮᱞᱚᱜ ᱠᱟᱱᱟ ᱡᱮ ᱟᱵᱚ ᱫᱷᱚᱨᱚᱢ ᱵᱟᱝ ᱠᱟᱛᱮ ᱱᱤᱛᱚᱜ ᱫᱚ ᱟᱵᱚᱨᱤᱡ ᱦᱚᱲ ᱜᱮ ᱮᱴᱟᱜ ᱮᱴᱟᱜ ᱫᱷᱚᱨᱚᱢ ᱠᱚ ᱯᱟᱸᱡᱟᱭᱮᱜᱼᱟ᱾ ᱚᱠᱚᱭ ᱫᱚᱠᱚ ᱥᱟᱨᱱᱟ ᱢᱚᱱᱫᱤᱨᱮᱜᱼᱟ, ᱚᱠᱚᱭ ᱫᱚ ᱢᱩᱨᱛᱤ ᱠᱚ ᱵᱚᱸᱜᱟᱭᱮᱜᱼᱟ, ᱚᱠᱚᱭ ᱫᱚ ᱪᱮᱫ ᱠᱚ ᱪᱤᱠᱟᱹᱭᱮᱜᱼᱟ, ᱚᱱᱟ ᱠᱚᱞᱮ ᱧᱮᱞ ᱵᱟᱲᱟ ᱩᱭᱦᱟᱹᱨ ᱠᱮᱫᱼᱟ ᱡᱮ ᱩᱦᱩᱸ, ᱟᱵᱚᱭᱤᱡ ᱦᱚᱲ ᱢᱟ ᱮᱴᱟᱜ ᱥᱮᱫ ᱠᱚ ᱢᱚᱦᱰᱟᱜ ᱠᱟᱱᱟ᱾ ᱵᱟᱝᱟ, ᱟᱵᱚ ᱡᱩᱫᱤ ᱚᱞ ᱪᱤᱠᱤ ᱵᱚ ᱪᱮᱫ ᱦᱚᱪᱚ ᱠᱚᱣᱟ, ᱤᱱᱟᱹ ᱠᱷᱟᱱ ᱫᱚ ᱟᱵᱚᱣᱟᱜ ᱚᱞ ᱛᱮᱠᱚ ᱪᱮᱫᱚᱜᱼᱟ, ᱟᱵᱚᱣᱟᱜ ᱥᱟᱝᱥᱠᱨᱤᱛᱤ ᱠᱚ ᱟᱨ ᱱᱚᱣᱟ ᱫᱷᱚᱨᱚᱢ ᱠᱚᱨᱚᱢ ᱡᱮᱛᱮ ᱠᱟᱛᱷᱟ ᱠᱚ ᱵᱟᱲᱟᱭ ᱧᱟᱢ ᱞᱮᱠᱷᱟᱱ ᱵᱟᱹᱭ ᱵᱟᱹᱭ ᱛᱮ ᱟᱨᱦᱚᱸ ᱟᱵᱚᱣᱟᱜ ᱦᱚᱨ ᱰᱟᱦᱟᱨ ᱛᱮᱠᱚ ᱟᱹᱪᱩᱨ ᱨᱩᱣᱟᱹᱲᱟ ᱢᱮᱱᱛᱮ ᱟᱞᱮᱭᱟᱜ ᱩᱭᱦᱟᱹᱨ᱾ ᱛᱚ ᱚᱱᱟ ᱦᱤᱥᱟᱹᱵ ᱛᱮ ᱟᱞᱮ ᱱᱤᱛᱚᱜ ᱫᱚ ᱚᱞ ᱤᱛᱩᱱ ᱟᱥᱲᱟ ᱞᱮ ᱪᱟᱹᱞᱩ ᱨᱩᱣᱟᱹᱲ ᱠᱮᱜᱼᱟ ᱟᱨ ᱞᱮ ᱪᱟᱹᱞᱩᱭ ᱜᱮᱭᱟ᱾ ᱟᱨ ᱚᱱᱟ ᱫᱚ ᱦᱩᱭᱩᱜ ᱠᱟᱱᱟ, ᱟᱞᱮ ᱫᱚ ᱠᱟᱞᱭᱟᱱ ᱜᱩᱨᱩ ᱚᱞ ᱤᱛᱩᱱ ᱟᱥᱲᱟ ᱵᱚᱨᱫᱟᱯᱟᱲ᱾ 2025, ᱢᱟᱱᱮ ᱪᱮᱫ ᱠᱚ, 2025 ᱢᱤᱥᱚᱱ ᱨᱮᱭᱟᱜ ᱤᱫᱤ ᱠᱟᱛᱮ ᱡᱮᱛᱮ ᱚᱲᱟᱜ ᱚᱲᱟᱜ ᱨᱮ ᱡᱮᱢᱚᱱ ᱜᱤᱫᱟᱹᱨ ᱠᱚ ᱯᱤᱫᱟᱹᱨ ᱠᱚ, ᱦᱟᱲᱟᱢ ᱠᱚ ᱵᱩᱲᱦᱤ ᱠᱚ ᱡᱮᱢᱚᱱ ᱡᱮᱛᱮ ᱦᱚᱲ ᱵᱚ ᱪᱮᱫᱚᱜᱼᱟ ᱢᱮᱱᱛᱮ ᱟᱞᱮᱭᱟᱜ ᱩᱭᱦᱟᱹᱨ᱾ ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ ᱜᱮ᱾ ᱢᱳᱦᱤᱱᱤ ᱯᱨᱤᱭᱟ ᱴᱩᱰᱩ ᱨᱟᱹᱥᱠᱟᱹ ᱥᱟᱞᱟᱜ ᱵᱷᱟᱨ ᱠᱟᱹᱢᱤᱭ ᱦᱟᱛᱟᱣ ᱠᱮᱫᱟ ᱟᱨ ᱞᱮᱠ ᱞᱮᱠᱟᱛᱮ ᱢᱤᱥᱚᱱ ᱚᱞᱪᱤᱠᱤ ᱞᱟᱹᱜᱤᱫ ᱥᱮᱬᱟ ᱟᱠᱚᱣᱟᱭ ᱢᱮᱱᱛᱮᱭ ᱞᱟᱹᱭ ᱥᱚᱫᱚᱨ ᱟᱠᱟᱫᱟ᱾ ᱮᱛᱚᱦᱚᱵ ᱫᱤᱱ ᱨᱮᱜᱮ 25 ᱜᱚᱴᱟᱝ ᱯᱟᱹᱴᱷᱩᱣᱟᱹ ᱧᱩᱛᱩᱢ ᱠᱚ ᱚᱞ ᱦᱚᱪᱚ ᱟᱠᱟᱫᱟ᱾ ᱫᱤᱱ ᱯᱟᱨᱚᱢᱚᱜ ᱥᱟᱶᱛᱮ ᱯᱟᱹᱴᱷᱩᱣᱟᱹ ᱠᱚ ᱰᱷᱮᱨ ᱤᱫᱤᱜᱼᱟ ᱢᱮᱱᱛᱮ ᱡᱷᱚᱛᱚ ᱦᱚᱲ ᱟᱸᱥ ᱠᱚ ᱫᱚᱦᱚ ᱟᱠᱟᱫᱟ᱾ ᱯᱳᱭᱞᱳ ᱫᱤᱱ ᱠᱷᱚᱱ ᱜᱮ ᱥᱮᱪᱮᱫ ᱠᱟᱹᱢᱤ ᱦᱚᱨᱟ ᱮᱛᱚᱦᱚᱵ ᱮᱱᱟ ᱱᱮᱦᱚᱨ ᱥᱮᱨᱮᱧ ᱛᱟᱞᱟᱛᱮ᱾ ᱢᱳᱦᱤᱱᱤ ᱯᱨᱤᱭᱟ ᱴᱩᱰᱩ ᱟᱨ ᱯᱟᱹᱴᱷᱩᱣᱟᱹ ᱵᱟᱹᱵᱩ ᱞᱟᱹᱭ ᱠᱮᱫᱟ ᱠᱤᱱ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱥᱟᱱᱟᱢ ᱠᱚᱜᱮ ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱳᱦᱤᱱᱤ ᱯᱨᱤᱭᱟ ᱴᱩᱰᱩ, ᱟᱹᱛᱩ ᱵᱚᱨᱫᱟᱯᱟᱲ᱾ ᱟᱨ ᱟᱹᱞᱤᱧ ᱫᱚ ᱥᱴᱟᱰᱤ ᱟᱹᱞᱤᱧ ᱡᱮᱱᱟᱨᱮᱞ ᱛᱮᱫᱚ +3 ᱠᱚᱢᱯᱞᱤᱴ ᱟᱛᱮ, ᱜᱨᱮᱡᱩᱭᱮᱥᱚᱱ ᱠᱚᱢᱯᱞᱤᱴ ᱟᱛᱮᱱ ᱱᱤᱛᱚᱜ ᱫᱚ ᱞᱚ ᱞᱤᱧ ᱯᱟᱲᱦᱟᱜ ᱠᱟᱱᱟ ᱟᱨ ᱥᱟᱱᱛᱟᱲᱤ ᱛᱮ ᱪᱮᱛᱟᱱ ᱪᱟᱱᱟᱪ ᱞᱤᱧ ᱮᱢ ᱟᱠᱟᱫᱼᱟ᱾ ᱛᱚ ᱛᱮᱦᱮᱧ ᱱᱚᱣᱟ ᱠᱟᱞᱭᱟᱱ ᱜᱩᱨᱩ ᱚᱞ ᱤᱛᱩᱱ ᱟᱥᱲᱟ ᱥᱮᱫ ᱠᱷᱚᱱ ᱟᱹᱞᱤᱧ ᱢᱟᱪᱮᱛᱟᱹᱱᱤ ᱞᱮᱠᱟᱛᱮ ᱵᱷᱟᱹᱨᱭᱟᱹ ᱠᱚ ᱜᱚᱜ ᱟᱫ ᱞᱤᱧᱟ᱾ ᱛᱚ ᱟᱹᱞᱤᱧ ᱢᱟᱱᱮ ᱱᱚᱣᱟ ᱵᱷᱟᱹᱨᱭᱟᱹ ᱢᱟᱱᱮ ᱵᱤᱱ ᱦᱳᱭ, ᱜᱚᱜ ᱟᱫ ᱞᱤᱧᱟ, ᱦᱳᱭ᱾ ᱛᱚ ᱟᱹᱞᱤᱧ ᱦᱚᱨᱚᱥ ᱢᱚᱱᱮᱛᱮ ᱟᱨ ᱟᱹᱰᱤ ᱜᱚᱨᱚᱡᱽ ᱟᱛᱮᱱ ᱪᱮᱛᱮᱫᱤᱭᱟᱹ ᱠᱚᱧ ᱪᱮᱢᱮᱫ ᱠᱚᱣᱟ ᱢᱮᱱᱛᱮ ᱤᱧ ᱟᱹᱰᱤ ᱩᱭᱦᱟᱹᱨ ᱟᱠᱟᱫᱟᱹᱧ᱾ ᱟᱪᱪᱷᱟ, ᱱᱚᱣᱟ ᱵᱷᱟᱹᱨᱭᱟᱹ ᱫᱚ ᱚᱠᱚᱭ ᱴᱚᱞᱟ ᱨᱮᱱ ᱦᱚᱲ ᱠᱚ ᱜᱚᱜ ᱟᱫ ᱵᱤᱱᱟ? ᱦᱳᱭ᱾ ᱱᱚᱰᱮ ᱡᱚ ᱢᱟᱱᱮ ᱥᱠᱩᱞ ᱮᱦᱚᱵᱚᱜᱼᱟ, ᱚᱱᱟ ᱫᱚ ᱚᱠᱟ ᱚᱠᱟ ᱦᱤᱞᱳᱜ ᱯᱮ ᱯᱟᱲᱦᱟᱣ ᱠᱚᱣᱟ, ᱪᱮᱫ ᱞᱮᱠᱟ? ᱪᱮᱫ ᱞᱮᱠᱟ ᱠᱚ ᱢᱟᱱᱮ ᱫᱟᱭᱤᱛᱛᱚ ᱠᱚ ᱮᱢᱟᱫ ᱵᱤᱱᱟ ᱫᱚ, ᱚᱠᱟ ᱚᱠᱟ ᱦᱤᱞᱳᱜ ᱯᱮ ᱯᱟᱲᱦᱟᱣ ᱠᱚᱣᱟ, ᱪᱮ ᱡᱚᱛᱚ ᱫᱤᱱ ᱜᱮᱵᱚ ᱯᱟᱲᱦᱟᱣ ᱠᱚᱣᱟ ᱱᱚᱰᱮ? ᱡᱚᱛᱚ ᱫᱤᱱ ᱫᱚ ᱚᱱᱠᱟ ᱫᱚ ᱵᱟᱠᱚ ᱢᱮᱛᱟ ᱟᱠᱟᱫ ᱞᱤᱧᱟ᱾ ᱥᱮᱴᱟᱨᱰᱮ ᱟᱨ ᱥᱟᱱᱰᱮ ᱜᱮ ᱦᱩᱭᱩᱜᱼᱟ ᱢᱮᱱᱛᱮ, ᱠᱞᱟᱥ ᱦᱩᱭᱩᱜᱼᱟ ᱢᱮᱱᱛᱮ ᱠᱚ ᱢᱮᱛᱟ ᱟᱠᱟᱫ ᱞᱤᱧᱟ᱾ ᱦᱳᱭ᱾ ᱴᱷᱤᱠ ᱜᱮᱭᱟ, ᱟᱹᱰᱤ ᱟᱹᱰᱤ ᱥᱟᱨᱦᱟᱣ, ᱡᱚᱦᱟᱨ᱾ ᱴᱷᱤᱠ ᱜᱮᱭᱟ, ᱡᱚᱦᱟᱨ᱾ ᱟᱢᱟᱜ ᱧᱩᱛᱩᱢ ᱪᱮᱫ ᱵᱟᱹᱵᱩ? ᱤᱧᱟᱹᱜ ᱧᱩᱛᱩᱢ ᱫᱚ ᱦᱩᱭᱩᱜ ᱠᱟᱱᱟ ᱯᱨᱮᱢᱪᱟᱸᱫᱽ ᱥᱚᱨᱮᱱ᱾ ᱟᱹᱛᱩ ᱧᱩᱛᱩᱢ ᱵᱚᱨᱫᱟᱯᱟᱲ᱾ ᱟᱪᱪᱷᱟ, ᱱᱚᱰᱮ ᱚᱞ ᱤᱛᱩᱱ ᱟᱥᱲᱟ ᱨᱮᱢ ᱛᱮᱦᱮᱧᱮᱢ ᱦᱮᱡ ᱟᱠᱟᱱᱟ? ᱦᱳᱭ᱾ ᱟᱪᱪᱷᱟ, ᱢᱟᱲᱟᱝ ᱠᱷᱚᱱᱮᱢ ᱵᱟᱲᱟᱭᱟ ᱪᱮ ᱵᱟᱝᱟ ᱚ ᱚᱛ ᱠᱚ, ᱟᱵᱚᱣᱟᱜ ᱚᱞ ᱪᱤᱠᱤ? ᱵᱟᱲᱟᱭ ᱜᱮ᱾ ᱢᱟᱥᱮ ᱞᱟᱹᱭ ᱧᱚᱜ ᱢᱮ᱾ ᱚ, ᱚᱛ, ᱚ, ᱚᱝ, ᱚᱞ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱮ, ᱮᱯ, ᱮᱰ, ᱮᱱ, ᱮᱲ᱾ ᱚ, ᱚᱴ, ᱚᱵ, ᱚᱝ, ᱚᱦ᱾ ᱟᱪᱪᱷᱟ, ᱚᱠᱚᱭ ᱞᱟᱹᱭᱟᱫ ᱢᱮ ᱛᱟᱦᱮᱱᱟ ᱱᱚᱣᱟ ᱫᱚ? ᱦᱟᱲᱟᱢ ᱵᱟᱵᱟ᱾ ᱦᱟᱲᱟᱢ ᱵᱟᱵᱟᱭ ᱞᱟᱹᱭᱟᱫ ᱢᱮ ᱛᱟᱦᱮᱸᱫ? ᱦᱚᱸ, ᱴᱷᱤᱠ ᱜᱮᱭᱟ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱨᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾